ᱛᱮᱦᱮᱧ ᱫᱚᱵᱚᱱ ᱧᱮᱞᱟ ᱠᱮᱪᱮᱫ ᱟᱲᱟᱝ ᱚᱞ ᱠᱚᱨᱮ ᱨᱟᱦᱟ ᱟᱲᱟᱝ ᱚᱞ ᱡᱟᱯᱟᱜ ᱠᱟᱛᱮ ᱟᱹᱲᱟᱹ ᱠᱚ ᱚᱠᱟ ᱞᱮᱠᱟ ᱵᱮᱱᱟᱜ ᱠᱟᱱᱟ᱾ ᱢᱟᱲᱟᱝ ᱠᱷᱚᱱ ᱜᱮᱵᱚᱱ ᱵᱟᱰᱟᱭᱟ, ᱨᱟᱦᱟ ᱟᱲᱟᱝ ᱚᱞ ᱫᱚ ᱛᱩᱨᱩᱭ ᱜᱚᱴᱟᱜᱼᱟ᱾ ᱮᱱᱦᱚᱸ ᱱᱚᱰᱮ ᱟᱨ ᱢᱤᱫ ᱫᱷᱟᱣ ᱤᱧ ᱞᱟᱹᱭ ᱫᱚᱥᱨᱟᱹ ᱛᱚᱨᱟᱭᱮᱫᱼᱟ᱾ ᱚᱱᱟ ᱠᱚᱫᱚ ᱦᱩᱭᱩᱜ ᱠᱟᱱᱟ ᱳ, ᱟ, ᱤ, ᱩ, ᱮ, ᱳ᱾ ᱱᱚᱣᱟ ᱠᱚᱫᱚ ᱦᱩᱭᱩᱜ ᱠᱟᱱᱟ ᱨᱟᱦᱟ ᱟᱲᱟᱝ ᱚᱞ᱾ ᱛᱚᱵᱮ ᱯᱩᱭᱞᱩ ᱨᱮᱵᱚᱱ ᱧᱮᱞᱟ ᱠᱮᱪᱮᱫ ᱟᱲᱟᱝ ᱠᱚᱨᱮ ᱨᱟᱦᱟ ᱟᱲᱟᱝ ᱡᱟᱯᱟᱜ ᱠᱟᱛᱮ ᱟᱹᱲᱟᱹ ᱟᱨ ᱵᱟᱝ ᱣᱟᱨᱰ ᱠᱚ ᱚᱠᱟ ᱞᱮᱠᱟ ᱵᱮᱱᱟᱜ ᱠᱟᱱᱟ᱾ ᱱᱚᱰᱮ ᱵᱚᱱ ᱧᱮᱞᱟ ᱚ ᱛᱮ ᱟᱹᱲᱟᱹ ᱟᱨ ᱵᱟᱝ ᱣᱟᱨᱰ ᱚᱠᱟ ᱞᱮᱠᱟ ᱵᱚ ᱵᱮᱱᱟᱣᱟ᱾ ᱳ, ᱚᱛ, ᱚᱛ᱾ ᱳ, ᱟᱠ, ᱳ, ᱩᱭ, ᱚᱠᱚᱭ᱾ ᱟᱠ, ᱳ, ᱟᱠ, ᱳ, ᱤᱨ, ᱠᱚᱠᱚᱨ᱾ ᱟ ᱛᱮ ᱟᱹᱲᱟᱹ ᱜᱟᱵᱟᱱ᱾ ᱟ, ᱚᱛ, ᱟ, ᱟᱛᱟ᱾ ᱟ, ᱤᱦ, ᱟ, ᱤᱨ, ᱟᱦᱟᱨ᱾ ᱤᱥ, ᱟ, ᱤᱦ, ᱟ, ᱮᱱ, ᱥᱟᱦᱟᱱ᱾ ᱤ ᱛᱮ ᱟᱹᱲᱟᱹ ᱜᱟᱵᱟᱱ᱾ ᱤ, ᱩᱫ, ᱤ, ᱤᱫᱤ᱾ ᱤ, ᱟᱹᱣ, ᱤ, ᱤᱨ, ᱤᱣᱤᱨ᱾ ᱩᱫ, ᱤ, ᱮᱯ, ᱤ, ᱚᱞ, ᱫᱤᱯᱤᱞ᱾ ᱩ ᱛᱮ ᱟᱹᱲᱟᱹ ᱜᱟᱵᱟᱱ᱾ ᱩ, ᱚᱛ, ᱩ, ᱩᱛᱩ᱾ ᱩ, ᱤᱨ, ᱩ, ᱟᱢ, ᱩᱨᱩᱢ᱾ ᱚᱯ, ᱩ, ᱮᱱ, ᱩ, ᱟᱢ, ᱵᱩᱱᱩᱢ᱾ ᱮ ᱛᱮ ᱟᱹᱲᱟᱹ ᱜᱟᱵᱟᱱ᱾ ᱮ, ᱮᱲ, ᱮ, ᱮᱲᱮ᱾ ᱮ, ᱚᱜ, ᱮ, ᱤᱨ, ᱮᱜᱮᱨ᱾ ᱩᱪ, ᱮ, ᱟᱢ, ᱮ, ᱤᱧ, ᱪᱮᱢᱮᱧ᱾ ᱳ ᱛᱮ ᱟᱹᱲᱟᱹ ᱜᱟᱵᱟᱱ᱾ ᱟ, ᱩᱭ, ᱳ, ᱟᱭᱳ᱾ ᱤᱦ, ᱳ, ᱮᱲ, ᱳ, ᱦᱩᱲᱩ᱾ ᱚᱜ, ᱳ, ᱤᱨ, ᱳ, ᱵᱩᱨᱩ᱾ ᱛᱚᱵᱮ ᱱᱚᱜᱼᱚᱭ ᱱᱚᱝᱠᱟ ᱠᱮᱪᱮᱫ ᱟᱲᱟᱝ ᱨᱮ ᱨᱟᱦᱟ ᱟᱲᱟᱝ ᱚᱞ ᱠᱚ ᱡᱟᱯᱟᱜ ᱠᱟᱛᱮ ᱟᱹᱲᱟᱹ ᱫᱚ ᱵᱮᱱᱟᱜ ᱠᱟᱱᱟ᱾ ᱢᱟ ᱛᱚᱵᱮ ᱛᱮᱦᱮᱧ ᱫᱚ ᱱᱤᱱᱟᱹᱜ ᱜᱮ᱾